ᱡᱤᱨᱟᱹᱣ ᱛᱟᱭᱚᱢ ᱟᱨᱦᱚᱸ ᱢᱤᱫ ᱫᱷᱟᱣ ᱫᱚᱦᱲᱟ ᱛᱮ ᱥᱟᱱᱟᱢ ᱠᱚᱜᱮ ᱥᱟᱹᱜᱩᱱ ᱫᱟᱨᱟᱢ᱾ ᱧᱮᱞ ᱞᱮᱜᱮ ᱵᱚᱱ ᱵᱟᱹᱲᱛᱤ ᱠᱷᱚᱵᱚᱨ ᱠᱚ᱾ ᱠᱳᱞᱠᱟᱛᱟ ᱠᱷᱚᱱ ᱨᱟᱫᱷᱤᱠᱟᱯᱩᱨ ᱨᱮᱞ ᱜᱟᱹᱰᱤ ᱨᱩᱣᱟᱹᱲᱚᱜ ᱚᱠᱛᱚ ᱠᱤᱪᱷᱩ ᱜᱟᱱ ᱦᱚᱲ ᱠᱩᱢᱵᱽᱲᱩ ᱠᱮᱫᱟ ᱠᱚ ᱟᱭᱢᱟ ᱜᱟᱱ ᱡᱟᱛᱨᱤᱭᱟᱜ ᱵᱮᱜᱽ ᱠᱚ, ᱠᱟᱹᱣᱰᱤ ᱠᱚ᱾ ᱢᱮᱱᱫᱚ ᱚᱱᱟ ᱡᱟᱦᱟᱸ ᱵᱮᱜᱽ ᱠᱚᱠᱚ ᱠᱩᱢᱵᱽᱲᱩ ᱠᱟᱫᱟ, ᱚᱱᱟ ᱵᱮᱜᱽ ᱨᱮ ᱛᱟᱦᱮᱸ ᱠᱟᱱ ᱛᱟᱦᱮᱸᱫ ᱟᱭᱢᱟ ᱜᱟᱱ ᱰᱚᱠᱩᱢᱮᱱᱴᱥ᱾ ᱵᱟᱰᱟᱭ ᱧᱟᱢᱚᱜᱚᱜ ᱠᱟᱱᱟ ᱡᱮ ᱚᱱᱟ ᱴᱨᱮᱱ ᱛᱮᱫᱚ ᱟᱭᱢᱟ ᱜᱟᱱ ᱵᱤᱱᱤᱰᱤᱭᱟᱹ ᱠᱚ ᱵᱤᱱᱤᱰ ᱮᱢ ᱠᱟᱛᱮ ᱠᱚ ᱨᱩᱣᱟᱹᱲ ᱠᱟᱱ ᱛᱟᱦᱮᱸᱫ᱾ ᱟᱨ ᱴᱷᱤᱠ ᱚᱱᱠᱟᱱ ᱚᱠᱛᱚ ᱨᱮᱜᱮ ᱱᱚᱝᱠᱟᱱ ᱠᱩᱢᱵᱽᱲᱩ ᱨᱮᱱᱟᱜ ᱜᱷᱚᱴᱚᱱ ᱜᱷᱚᱴᱟᱣ ᱠᱷᱟᱹᱛᱤᱨ ᱛᱮ ᱟᱹᱰᱤ ᱵᱷᱟᱹᱵᱤᱛ ᱨᱮᱠᱚ ᱯᱟᱲᱟᱣ ᱟᱠᱟᱱᱟ ᱚᱱᱟ ᱴᱨᱮᱱ ᱨᱮᱱ ᱡᱟᱛᱨᱤ ᱠᱚ᱾ ᱠᱳᱞᱠᱟᱛᱟ ᱠᱷᱚᱱ ᱨᱟᱫᱷᱤᱠᱟᱯᱩᱨ ᱪᱟᱞᱟᱜ ᱨᱮᱞ ᱜᱟᱹᱰᱤ ᱨᱮ ᱵᱚᱫᱢᱟᱥ ᱦᱚᱲ ᱠᱚᱫᱚ ᱠᱤᱪᱷᱩ ᱞᱩᱴᱯᱟᱴ ᱠᱚ ᱪᱟᱞᱟᱣ ᱠᱮᱫ ᱛᱮ ᱠᱤᱪᱷᱩ ᱜᱟᱱ ᱦᱚᱲᱟᱜ ᱦᱟᱹᱱ ᱦᱩᱭ ᱟᱠᱟᱱᱟ᱾ ᱵᱟᱰᱟᱭᱚᱜ ᱠᱟᱱᱟ, ᱟᱹᱰᱤ ᱜᱟᱱ ᱦᱚᱲ ᱜᱮ ᱠᱳᱞᱠᱟᱛᱟ ᱠᱷᱚᱱᱟᱜ ᱨᱟᱫᱷᱤᱠᱟᱯᱩᱨ ᱠᱚ ᱪᱟᱞᱟᱜ ᱠᱟᱱ ᱛᱟᱦᱮᱸᱫ᱾ ᱚᱱᱟ ᱛᱟᱞᱟᱢᱟᱞᱟ ᱨᱮᱭᱟᱜ ᱥᱴᱮᱥᱚᱱ ᱠᱚᱨᱮ ᱦᱚᱸ ᱠᱚ ᱯᱷᱮᱰ ᱠᱚᱜᱼᱟ ᱯᱟᱞᱮᱱ᱾ ᱚᱠᱚᱭ ᱫᱚ ᱢᱟᱞᱫᱟ, ᱚᱠᱚᱭ ᱫᱚ ᱵᱟᱨᱥᱳᱭ, ᱚᱠᱚᱭ ᱫᱚ ᱨᱟᱭᱜᱚᱸᱡᱽ, ᱚᱠᱚᱭ ᱠᱟᱞᱤᱭᱟᱜᱚᱸᱡᱽ, ᱚᱠᱚᱭ ᱨᱟᱫᱷᱤᱠᱟᱯᱩᱨ, ᱚᱱᱠᱟ ᱠᱚ ᱪᱟᱞᱟᱜ ᱠᱟᱱ ᱛᱟᱦᱮᱸᱫ᱾ ᱢᱮᱱᱠᱷᱟᱱ ᱚᱱᱟ ᱠᱚ ᱴᱷᱟᱶ ᱟᱹᱣᱨᱤ ᱛᱤᱭᱟᱹᱜᱚᱜ ᱨᱮᱜᱮ ᱯᱷᱟᱨᱟᱠᱠᱟ ᱴᱚᱴᱷᱟ ᱨᱮ ᱠᱤᱪᱷᱩ ᱵᱚᱫᱢᱟᱥ ᱦᱚᱲ ᱠᱤᱪᱷᱩ ᱜᱟᱱ ᱦᱚᱲᱟᱜ ᱵᱮᱜᱽ ᱠᱚ ᱟᱹᱛᱠᱤᱨ ᱠᱮᱫ ᱛᱟᱠᱚᱣᱟ᱾ ᱦᱚᱞᱟ ᱫᱚ ᱠᱤᱪᱷᱩ ᱜᱟᱱ ᱯᱟᱹᱴᱷᱩᱣᱟᱹ ᱜᱤᱫᱽᱨᱟᱹ ᱠᱚ ᱵᱤᱰᱟᱹᱣ ᱮᱢ ᱠᱚ ᱪᱟᱞᱟᱣ ᱞᱮᱱ ᱛᱟᱦᱮᱸᱫ ᱵᱷᱮᱜᱟᱨ ᱵᱷᱮᱜᱟᱨ ᱴᱷᱟᱶ ᱨᱮ᱾ ᱩᱱᱠᱩ ᱦᱚᱸ ᱟᱯᱟᱱ ᱟᱹᱯᱤᱱ ᱴᱷᱟᱶ ᱨᱮᱠᱚ ᱨᱩᱣᱟᱹᱲ ᱠᱟᱱ ᱛᱟᱦᱮᱸᱫ᱾ ᱚᱱᱟ ᱨᱮᱞ ᱜᱟᱹᱰᱤ ᱛᱮᱜᱮ ᱩᱱᱠᱩᱣᱟᱜ ᱵᱮᱜᱽ ᱦᱚᱸᱠᱚ ᱟᱹᱛᱠᱤᱨ ᱠᱟᱫ ᱛᱟᱠᱚᱣᱟ᱾ ᱚᱠᱚᱭ ᱠᱚᱫᱚ ᱠᱳᱞᱠᱟᱛᱟ ᱛᱤᱠᱪᱷᱟᱹᱜ ᱠᱚ ᱪᱟᱞᱟᱣ ᱞᱮᱱᱟ, ᱚᱸᱰᱮ ᱠᱷᱚᱱ ᱨᱟᱱ ᱢᱩᱨᱜᱟᱹᱱ ᱦᱟᱛᱟᱣ ᱠᱟᱛᱮ ᱠᱚ ᱨᱩᱣᱟᱹᱲ ᱠᱟᱱ ᱛᱟᱦᱮᱸᱫ ᱟᱨ ᱵᱮᱜᱽ ᱨᱮᱜᱮ ᱡᱚᱛᱚᱣᱟᱜ ᱛᱟᱦᱮᱸ ᱠᱟᱱ ᱛᱟᱠᱚ, ᱩᱱᱠᱩᱣᱟᱜ ᱵᱮᱜᱽ ᱦᱚᱸᱠᱚ ᱟᱹᱛᱠᱤᱨ ᱠᱮᱫ ᱛᱟᱠᱚᱣᱟ᱾ ᱱᱤᱛ ᱫᱚ ᱩᱱᱠᱩ ᱦᱚᱲ ᱟᱹᱰᱤ ᱢᱟᱭᱟᱜ ᱢᱩᱭᱩᱜ ᱢᱮᱱᱟᱜ ᱟᱠᱟᱫ ᱠᱚᱣᱟ ᱟᱨ ᱪᱮᱫ ᱞᱮᱠᱟᱨᱮ ᱟᱠᱚᱣᱟᱜ ᱵᱮᱜᱽ ᱠᱚ ᱧᱟᱢ ᱠᱮᱭᱟ, ᱚᱱᱟ ᱨᱮᱭᱟᱜ ᱠᱩᱨᱩᱢᱩᱴᱩ ᱨᱮ ᱢᱮᱱᱟᱜ ᱟᱠᱟᱫ ᱠᱚᱣᱟ᱾ আমি মার সঙ্গে আসছিলাম ডাক্তার দেখাতে কলকাতায় চিত্তরঞ্জন হসপিটালে। তো আমার মালদার আগে ফারাক্কা পার হয়ে ওখান থেকে ব্যাগ ছিনতাই হয়েছে। ব্যাগের মধ্যে টাকা পয়সা সব কিছু ছিল, মার কাগজপত্র, হসপিটালের কাগজপত্র সব কিছু ওখান থেকে হারিয়েছে। তারপরে আমরা এখন কী করবো, এখন কী করে কাগজপত্র পাবো? আমারও ডকুমেন্ট ছিল, পরীক্ষা দিয়েছিলাম, কালকে আমার পরীক্ষা ছিল, পরীক্ষার কাগজপত্র সব কিছু ছিল ওখানে। ব্যাগে কি কি ছিল? ব্যাগে টাকা আছে 5,500 টাকা, মানি ব্যাগ আছে, আরও মোবাইল চার্জার, তারপর ওই আরও পাওয়ার ব্যাংক, আমার মার কাগজপাতি হসপিটালে। ᱦᱚᱲ ᱠᱚᱣᱟᱜ ᱠᱟᱛᱷᱟ ᱞᱮᱠᱟᱛᱮ ᱵᱟᱰᱟᱭᱚᱜ ᱠᱟᱱᱟ, ᱟᱠᱚᱣᱟᱜ ᱵᱮᱜᱽ ᱨᱮ ᱟᱹᱰᱤ ᱜᱟᱱ ᱜᱮ ᱥᱟᱢᱟᱱ ᱛᱟᱦᱮᱸ ᱠᱟᱱᱟ, ᱡᱟᱦᱟᱸ ᱫᱚ ᱠᱟᱜᱚᱡᱽ ᱯᱚᱛᱨᱚ ᱠᱚᱦᱚᱸ ᱛᱟᱦᱮᱸ ᱠᱟᱱᱟ, ᱢᱤᱫ ᱵᱟᱨ ᱠᱤᱪᱨᱤᱡ ᱠᱚᱦᱚᱸ ᱛᱟᱦᱮᱸ ᱠᱟᱱᱟ ᱟᱨ ᱠᱤᱪᱷᱩ ᱜᱟᱱ ᱴᱟᱠᱟ ᱯᱚᱭᱥᱟ ᱦᱚᱸ ᱛᱟᱦᱮᱸ ᱠᱟᱱᱟ᱾ ᱢᱮᱱᱠᱷᱟᱱ ᱫᱟᱢ ᱟᱱᱟᱜ ᱠᱟᱜᱚᱡᱽ ᱯᱚᱛᱨᱚ ᱠᱚ ᱟᱹᱛᱠᱤᱨ ᱠᱮᱫ ᱛᱮ ᱟᱹᱰᱤ ᱪᱤᱱᱛᱟᱹ ᱨᱮᱜᱮ ᱠᱚ ᱯᱟᱲᱟᱣ ᱟᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱟᱠᱚᱣᱟᱜ ᱡᱟ ᱩᱰᱤᱡ ᱴᱟᱠᱟ ᱯᱚᱭᱥᱟ ᱛᱟᱦᱮᱸ ᱠᱟᱱ, ᱢᱮᱱᱠᱷᱟᱱ ᱚᱱᱟ ᱨᱮᱭᱟᱜ ᱫᱚ ᱦᱩᱱᱟᱹᱝ ᱪᱤᱱᱛᱟᱹ ᱵᱟᱹᱱᱩᱜ ᱛᱟᱠᱚᱣᱟ᱾ ᱡᱟᱦᱟᱸ ᱟᱠᱚᱣᱟᱜ ᱞᱟᱹᱠᱛᱤᱭᱟᱱᱟᱜ ᱠᱟᱜᱚᱡᱽ ᱯᱚᱛᱨᱚ ᱛᱟᱦᱮᱸ ᱠᱟᱱ ᱛᱟᱠᱚ, ᱚᱱᱟ ᱪᱮᱫ ᱞᱮᱠᱟ ᱨᱮᱠᱚ ᱧᱟᱢ ᱨᱩᱣᱟᱹᱲ ᱠᱮᱭᱟ, ᱚᱱᱟ ᱨᱮᱭᱟᱜ ᱜᱮ ᱡᱟᱹᱥᱛᱤ ᱪᱤᱱᱛᱟᱹ ᱨᱮᱠᱚ ᱯᱟᱲᱟᱣ ᱟᱠᱟᱱᱟ᱾ ᱱᱚᱣᱟ ᱠᱟᱛᱷᱟ ᱦᱚᱸ ᱵᱟᱰᱟᱭᱚᱜ ᱠᱟᱱᱟ, ᱚᱱᱟ ᱴᱨᱮᱱ ᱨᱮ ᱴᱷᱤᱠ ᱴᱷᱟᱠ ᱵᱷᱟᱵᱮ ᱯᱩᱞᱤᱥ ᱯᱨᱚᱥᱟᱥᱚᱱ ᱠᱚ ᱵᱟᱝ ᱠᱚ ᱛᱟᱦᱮᱱ ᱠᱟᱱᱛᱮ ᱱᱚᱝᱠᱟ ᱠᱤᱨᱛᱤᱠᱚᱞᱟᱯ ᱫᱚ ᱦᱩᱭ ᱮᱱᱟ᱾ ᱠᱳᱞᱠᱟᱛᱟ ᱠᱷᱚᱱ ᱨᱟᱫᱷᱤᱠᱟᱯᱩᱨ ᱡᱟᱦᱟᱸ ᱨᱮᱞ ᱜᱟᱹᱰᱤ ᱛᱤᱦᱤᱧ ᱪᱟᱞᱟᱣ ᱮᱱᱟ, ᱚᱱᱟ ᱨᱮᱫᱚ ᱢᱤᱫ ᱴᱷᱟᱶ ᱨᱮᱫᱚ ᱵᱟᱝ, ᱵᱟᱵᱟᱨ ᱴᱷᱟᱶ ᱨᱮ ᱵᱮᱜᱽ ᱠᱚ ᱟᱹᱛᱠᱤᱨ ᱠᱮᱫ ᱛᱟᱠᱚᱣᱟ᱾ ᱚᱱᱟᱛᱮ ᱟᱹᱰᱤ ᱜᱟᱱ ᱦᱚᱲ ᱜᱮ ᱱᱤᱛ ᱪᱤᱱᱛᱟᱹ ᱨᱮᱫᱚ ᱢᱮᱱᱟᱜ ᱟᱠᱟᱫ ᱠᱚᱣᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾